ᱴᱷᱤᱠ ᱛᱮᱞᱟ ᱩᱨᱩᱢ ᱢᱮ᱾ ᱡᱩᱲᱩ ᱫᱚ ᱦᱩᱭᱩᱜ ᱠᱟᱱᱟ 1᱾ ᱦᱟᱣᱮᱫ ᱴᱚᱴᱷᱟ ᱨᱮ ᱵᱩᱨᱩ ᱥᱚᱝᱜᱷᱟ ᱠᱚ ᱢᱮᱛᱟᱜᱼᱟ ᱠᱮᱱᱤᱭᱟᱱ, ᱵᱷᱤᱢᱩᱴᱷᱟᱹᱱᱟᱱ ᱥᱚᱝᱜᱷᱟ, ᱯᱟᱛᱷᱚᱞ ᱥᱮ ᱫᱷᱟᱸᱫ? ᱛᱮᱞᱟ ᱫᱚ ᱠᱮᱱᱤᱭᱟᱱ᱾ ᱪᱮᱬᱮ ᱠᱟᱴᱟ ᱞᱮᱠᱟᱱ ᱰᱟᱹᱰᱩ ᱰᱷᱤᱯ ᱛᱮᱭᱟᱨ ᱟᱠᱟᱱᱟ ᱱᱤᱞ ᱱᱟᱹᱭ ᱢᱳᱦᱚᱱᱟ ᱨᱮ, ᱦᱳᱣᱟᱝ ᱦᱳ ᱢᱳᱦᱚᱱᱟ ᱨᱮ, ᱥᱩᱲᱟᱹ ᱱᱟᱹᱭ ᱢᱳᱦᱚᱱᱟ ᱨᱮ, ᱢᱤᱥᱤᱥᱤᱯᱤ ᱢᱤᱥᱳᱨᱤ ᱢᱳᱦᱚᱱᱟ ᱨᱮ᱾ ᱛᱮᱞᱟ ᱫᱚ ᱢᱤᱥᱤᱥᱤᱯᱤ ᱢᱤᱥᱳᱨᱤ ᱢᱳᱦᱚᱱᱟ ᱨᱮ᱾ ᱵᱩᱨᱩ ᱥᱤᱨᱟᱹ ᱟᱨᱮᱞ ᱥᱟᱜᱟᱲ ᱫᱮᱭᱟ ᱨᱮ ᱵᱩᱥᱟᱹᱲᱟᱜ ᱜᱟᱹᱦᱤᱨ ᱯᱟᱲᱟᱜ ᱫᱚᱠᱚ ᱢᱮᱛᱟᱜᱼᱟ ᱱᱩᱱᱟᱴᱚᱠ, ᱠᱨᱮᱵᱷᱟᱥ, ᱟᱨᱮᱴ, ᱥᱟᱨᱠ᱾ ᱛᱮᱞᱟ ᱫᱚ ᱦᱩᱭᱩᱜ ᱠᱟᱱᱟ ᱠᱨᱮᱵᱷᱟᱥ᱾ ᱥᱮᱨᱢᱟ ᱨᱮ ᱮᱞᱟᱝᱟᱜ ᱯᱟᱥᱱᱟᱣ ᱡᱚᱛᱚ ᱠᱷᱚᱱ ᱱᱟᱥᱮ ᱛᱟᱦᱮᱱᱟ ᱱᱤᱨᱞᱟᱹ ᱜᱟᱲ ᱫᱟᱜ ᱨᱤᱢᱤᱞ ᱴᱚᱴᱷᱟ ᱨᱮ, ᱨᱤᱛᱩ ᱟᱹᱨᱤ ᱫᱟᱜ ᱨᱤᱢᱤᱞ ᱴᱚᱴᱷᱟ ᱨᱮ, ᱵᱷᱩᱢᱚᱫᱽᱫᱷᱚ ᱥᱟᱜᱚᱨ ᱫᱟᱜ ᱨᱤᱢᱤᱞ ᱴᱚᱴᱷᱟ ᱨᱮ, ᱥᱛᱮᱯ ᱨᱤᱢᱤᱞ ᱴᱚᱴᱷᱟ ᱨᱮ᱾ ᱛᱮᱞᱟ ᱫᱚ ᱱᱤᱨᱞᱟᱹ ᱜᱟᱲ ᱫᱟᱜ ᱨᱤᱢᱤᱞ ᱴᱚᱴᱷᱟ ᱨᱮ᱾ ᱯᱷᱨᱟᱱᱥ ᱨᱮᱱᱟᱜ ᱨᱳᱱ ᱱᱟᱹᱭ ᱫᱷᱟᱥᱱᱟ ᱨᱮ ᱵᱚᱦᱮᱞᱚᱜ ᱴᱚᱴᱷᱟᱠᱤᱭᱟᱹ ᱦᱚᱭ ᱫᱚᱠᱚ ᱢᱮᱛᱟᱜᱼᱟ ᱪᱤᱱᱩᱠ, ᱥᱤᱨᱳᱠᱳ, ᱢᱤᱥᱴᱨᱟᱞ, ᱵᱳᱨᱟ᱾ ᱛᱮᱞᱟ ᱫᱚ ᱢᱤᱥᱴᱨᱟᱞ᱾ ᱜᱤᱛᱤᱞ ᱥᱚᱨᱟᱱ ᱰᱟᱹᱦᱤ ᱨᱮ ᱞᱤᱴᱩᱱ ᱥᱤᱞᱟ ᱛᱮ ᱛᱮᱭᱟᱨ ᱱᱟᱥᱮ ᱩᱥᱩᱞ ᱰᱩᱝᱨᱤ ᱥᱟᱨᱮᱡ ᱚᱛ ᱢᱩᱴᱷᱟᱹᱱ ᱞᱮᱠᱟ ᱛᱟᱦᱮᱱ ᱭᱟᱨᱫᱟᱝ, ᱡᱩᱭᱜᱮᱱ, ᱵᱟᱹᱞᱤᱵᱟᱠᱨᱟ, ᱤᱱᱥᱮᱞᱵᱟᱨᱡᱽ᱾ ᱛᱮᱞᱟ ᱫᱚ ᱤᱱᱥᱮᱞᱵᱟᱨᱡᱽ᱾ ᱡᱚᱸᱫᱽᱨᱟ ᱵᱮᱵᱚᱥᱛᱷᱟ ᱦᱚᱨᱟ ᱵᱟᱝ ᱠᱟᱱᱟ ᱡᱟᱦᱟᱸ᱾ ᱡᱚᱸᱫᱽᱨᱟ ᱵᱮᱵᱚᱦᱟᱨ ᱟᱹᱨᱩ, ᱡᱚᱸᱫᱽᱨᱟ ᱵᱮᱵᱚᱦᱟᱨ ᱫᱚᱲᱦᱟ, ᱡᱚᱸᱫᱽᱨᱟ ᱛᱤᱱ ᱠᱷᱟᱴᱚ, ᱡᱚᱸᱫᱽᱨᱟ ᱛᱤᱱ ᱵᱟᱹᱲᱛᱤ᱾ ᱛᱮᱞᱟ ᱫᱚ ᱦᱩᱭᱩᱜ ᱠᱟᱱᱟ ᱡᱚᱸᱫᱽᱨᱟ ᱨᱮᱱᱟᱜ ᱛᱤᱱ ᱵᱟᱹᱲᱛᱤ᱾ ᱥᱤᱧ ᱚᱛ ᱨᱮᱱᱟᱜ ᱦᱩᱲᱩ ᱜᱚᱵᱮᱥᱚᱱᱟ ᱜᱟᱲ ᱡᱟᱦᱟᱸ ᱨᱮ ᱵᱩᱴᱟᱹ ᱟᱠᱟᱱᱟ, ᱚᱱᱟ ᱫᱚ ᱠᱚᱴᱚᱠ ᱨᱮ, ᱡᱳᱫᱷᱯᱩᱨ ᱨᱮ, ᱞᱚᱠᱷᱱᱚᱣ ᱨᱮ, ᱡᱳᱲᱦᱟᱴ ᱨᱮ᱾ ᱛᱮᱞᱟ ᱫᱚ ᱠᱚᱴᱚᱠ ᱨᱮ᱾ ᱜᱳᱫᱟᱵᱚᱨᱤ ᱟᱨ ᱠᱨᱤᱥᱱᱟ ᱱᱟᱹᱭ ᱰᱟᱹᱰᱩ ᱰᱷᱤᱯ ᱛᱟᱞᱟᱨᱮ ᱢᱮᱱᱟᱜ ᱵᱟᱸᱫᱮᱞᱟ ᱧᱩᱛᱩᱢ ᱫᱚ? ᱠᱳᱞᱮᱨᱩ, ᱯᱩᱞᱤᱠᱚᱴ, ᱪᱤᱞᱠᱟ, ᱵᱷᱮᱢᱵᱱᱟᱫᱽ᱾ ᱛᱮᱞᱟ ᱫᱚ ᱠᱳᱞᱮᱨᱩ᱾ ᱥᱤᱵᱟᱞᱤᱠ ᱦᱮᱢᱟᱞ ᱵᱩᱨᱩ ᱚᱛ ᱡᱟᱯᱟᱜ ᱦᱤᱥᱟᱹ ᱨᱮ ᱪᱩᱱᱩᱡ ᱪᱩᱱᱩᱡ ᱥᱤᱞᱟ ᱠᱟᱹᱴᱨᱟᱹ ᱥᱟᱧᱪᱟᱣ ᱠᱟᱛᱮ ᱡᱟᱦᱟᱸ ᱥᱚᱨᱟᱱ ᱰᱟᱹᱦᱤ ᱵᱩᱥᱟᱹᱲ ᱟᱠᱟᱱᱟ, ᱚᱱᱟ ᱫᱚ? ᱠᱷᱟᱫᱟᱨ, ᱵᱷᱟᱸᱜᱟᱨ, ᱵᱷᱟᱵᱚᱨ, ᱵᱮᱴ᱾ ᱛᱮᱞᱟ ᱫᱚ ᱵᱷᱟᱵᱚᱨ᱾ ᱥᱤᱧ ᱚᱛ ᱨᱮᱱᱟᱜ ᱢᱤᱫᱴᱟᱝ ᱵᱩᱞᱩᱝ ᱟᱱᱟᱝ ᱵᱟᱸᱫᱮᱞᱟ ᱫᱚ ᱦᱩᱭᱩᱜ ᱠᱟᱱᱟ ᱯᱮᱝᱜᱚᱝ ᱵᱟᱸᱫᱮᱞᱟ, ᱵᱷᱤᱢᱛᱟᱞ, ᱰᱟᱞ ᱵᱟᱸᱫᱮᱞᱟ, ᱞᱳᱠᱴᱟᱠ᱾ ᱛᱮᱞᱟ ᱫᱚ ᱦᱩᱭᱩᱜ ᱠᱟᱱᱟ ᱯᱮᱝᱜᱚᱝ ᱵᱟᱸᱫᱮᱞᱟ᱾ ᱥᱤᱧ ᱚᱛ ᱨᱮ ᱦᱟᱥᱟ ᱨᱟᱠᱷᱟ ᱫᱚᱦᱚᱭ ᱞᱟᱹᱜᱤᱫ ᱜᱚᱴᱟᱣᱟᱱ ᱢᱤᱫ ᱦᱚᱨᱟ ᱫᱚ ᱫᱟᱜ ᱟᱨᱮᱡ, ᱡᱷᱩᱢ ᱪᱟᱥ, ᱯᱷᱟᱹᱞᱤ ᱪᱟᱥ, ᱡᱤᱭᱟᱹᱞᱤ ᱟᱹᱥᱩᱞ᱾ ᱛᱮᱞᱟ ᱫᱚ ᱠᱷᱟᱹᱞᱤ ᱪᱟᱥ᱾ ᱢᱮᱲᱦᱮᱫ ᱤᱥᱯᱟᱛ ᱦᱩᱱᱩᱲᱟᱜ ᱞᱟᱹᱠᱛᱤᱭᱟᱱ ᱠᱟᱪᱟᱢᱟᱞ ᱠᱚᱫᱚ ᱟᱠᱚᱨᱤᱠ ᱢᱮᱲᱦᱮᱫ, ᱠᱚᱭᱞᱟ, ᱢᱮᱝᱜᱟᱱᱤᱡᱽ, ᱵᱮᱨᱮᱞ ᱯᱟᱴ᱾ ᱛᱮᱞᱟ ᱫᱚ ᱟᱠᱚᱨᱤᱠ ᱢᱮᱲᱦᱮᱫ᱾ ᱥᱤᱧ ᱚᱛ ᱠᱷᱚᱱ ᱠᱩᱞ ᱟᱠᱟᱱ ᱠᱨᱤᱛᱨᱤᱢ ᱮᱯᱮᱝᱜᱮᱞ ᱫᱚ IRS, ᱞᱮᱱᱰᱥᱮᱴ, ᱥᱯᱚᱴ, ᱥᱴᱮᱥᱚᱱ᱾ ᱛᱮᱞᱟ ᱫᱚ IRS᱾ ᱡᱟᱦᱟᱸ ᱟᱠᱚᱨᱥᱚᱱ ᱴᱟᱱᱛᱮ ᱩᱥᱩᱞ ᱴᱚᱴᱷᱟ ᱫᱷᱟᱥᱱᱟ ᱛᱮ ᱦᱟᱥᱟ ᱟᱨ ᱥᱤᱞᱟ ᱞᱟᱛᱟᱨ ᱥᱮᱱ ᱯᱷᱮᱰ ᱦᱤᱡᱩᱜᱼᱟ, ᱚᱱᱟ ᱫᱚ ᱠᱚ ᱢᱮᱛᱟᱜᱼᱟ ᱟᱵᱚᱦᱚᱵᱤᱠᱟᱨ, ᱯᱟᱹᱨᱤ ᱟᱹᱨᱤ, ᱵᱷᱤᱛᱟᱹᱨ ᱟᱹᱨᱤ, ᱦᱩᱡᱩᱲ ᱦᱮᱲ᱾ ᱛᱮᱞᱟ ᱫᱚ ᱦᱩᱡᱩᱲ ᱦᱮᱲ᱾ ᱧᱟᱞᱟᱫᱯᱩᱨᱤ ᱟᱨᱮᱞ ᱥᱟᱜᱟᱲ ᱟᱲᱮ ᱱᱟᱠᱷᱟ ᱨᱮ ᱵᱚᱨᱚᱯᱷ ᱵᱮᱜᱚᱨ ᱵᱩᱨᱩ ᱥᱤᱨᱟᱹ ᱫᱚᱠᱚ ᱢᱮᱛᱟᱜ ᱠᱟᱱᱟ ᱯᱤᱨᱟᱢᱤᱰ ᱪᱩᱲᱟᱹ, ᱱᱩᱱᱟᱴᱚᱠ, ᱮᱨᱤᱴᱤ, ᱢᱮᱱᱟᱰᱚᱱᱚᱠ᱾ ᱛᱮᱞᱟ ᱫᱚ ᱱᱩᱱᱟᱴᱚᱠ᱾ ᱦᱮᱲ ᱥᱤᱢᱟᱹ ᱩᱪᱷᱟᱹᱱᱤᱭᱟᱹ ᱫᱚᱭ ᱦᱩᱭᱩᱜ ᱠᱟᱱᱟ ᱦᱮᱡᱽ, ᱰᱮᱵᱷᱤᱥ, ᱯᱟᱣᱮᱞ, ᱢᱚᱨᱤᱥ᱾ ᱛᱮᱞᱟ ᱫᱚ ᱯᱟᱣᱮᱞ᱾ ᱱᱟᱹᱭ ᱟᱫᱨᱟᱣ ᱦᱚᱨᱟ ᱛᱟᱞᱟᱛᱮ ᱵᱩᱥᱟᱹᱲᱚᱜ ᱢᱩᱠᱷᱤᱭᱟᱹ ᱚᱛ ᱢᱩᱴᱷᱟᱹᱱ ᱫᱚ ᱯᱞᱟᱝᱯᱳᱞ, ᱯᱟᱛᱦᱳᱞ, ᱵᱞᱟᱱᱰᱦᱳᱞ, ᱞᱮᱠ᱾ ᱛᱮᱞᱟ ᱫᱚ ᱯᱟᱛᱦᱳᱞ᱾ ᱩᱞᱠᱟ ᱠᱟᱹᱴᱨᱟᱹ ᱠᱚ ᱨᱟᱯᱟᱜ ᱛᱚᱨᱚᱡᱚᱜᱼᱟ ᱡᱟᱦᱟᱸ ᱛᱷᱟᱨ ᱨᱮ? ᱴᱨᱳᱯᱳᱥᱯᱷᱤᱭᱟᱨ, ᱢᱮᱥᱳᱥᱯᱷᱤᱭᱟᱨ, ᱥᱴᱨᱮᱴᱳᱥᱯᱷᱤᱭᱟᱨ, ᱳᱡᱳᱱᱳᱥᱯᱷᱤᱭᱟᱨ᱾ ᱛᱮᱞᱟ ᱫᱚ ᱢᱮᱥᱳᱥᱯᱷᱤᱭᱟᱨ᱾ ᱞᱚᱞᱚ ᱟᱜᱩᱞᱦᱟ ᱥᱨᱳᱛ ᱧᱮᱞ ᱧᱟᱢᱚᱜᱼᱟ ᱯᱨᱚᱥᱟᱱᱛᱚ ᱢᱚᱦᱟᱥᱟᱜᱚᱨ, ᱵᱷᱟᱨᱚᱛ ᱢᱚᱦᱟᱥᱟᱜᱚᱨ, ᱥᱩᱢᱮᱨᱩ ᱢᱚᱦᱟᱥᱟᱜᱚᱨ, ᱵᱚᱝᱜᱳᱯᱚᱥᱟᱜᱚᱨ᱾ ᱛᱮᱞᱟ ᱫᱚ ᱵᱷᱟᱨᱚᱛ ᱢᱚᱦᱟᱥᱟᱜᱚᱨ᱾ ᱟᱨᱥᱮᱱᱤᱠ ᱱᱟᱥᱟᱣ ᱠᱟᱠᱷᱟᱱᱟᱜ ᱛᱮ ᱵᱩᱥᱟᱹᱲᱚᱜ ᱟᱡᱟᱨ ᱫᱚ ᱦᱩᱭᱩᱜ ᱠᱟᱱᱟ ᱢᱤᱱᱟᱢᱟᱴᱟ, ᱵᱞᱮᱠ ᱯᱷᱩᱴ ᱰᱤᱡᱤᱡᱽ, ᱯᱷᱞᱩᱨᱳᱥᱤᱥ, ᱰᱟᱭᱨᱤᱭᱟ᱾ ᱛᱮᱞᱟ ᱫᱚ ᱵᱞᱮᱠ ᱯᱷᱩᱴ ᱰᱤᱡᱤᱡᱽ᱾ ᱱᱤᱛ ᱦᱟᱹᱵᱤᱡ ᱥᱤᱧᱚᱛ ᱨᱮᱱᱟᱜ ᱯᱚᱱᱚᱛ ᱮᱞ ᱛᱤᱱᱟᱹᱜ ᱟᱱᱟ? 27, 28, 29, 30᱾ ᱛᱮᱞᱟ ᱫᱚ 28᱾ ᱥᱟᱛᱯᱩᱨᱟ ᱵᱩᱨᱩ ᱨᱮᱱᱟᱜ ᱩᱥᱩᱞᱟᱱ ᱥᱤᱨᱟᱹ ᱫᱚ ᱦᱩᱭᱩᱜ ᱠᱟᱱᱟ ᱫᱳᱫᱟᱵᱮᱛᱟ, ᱜᱩᱨᱩ ᱥᱤᱠᱷᱚᱨ, ᱫᱷᱩᱯᱜᱚᱲ, ᱵᱩᱨᱩᱰᱤ᱾ ᱛᱮᱞᱟ ᱫᱚ ᱫᱷᱩᱯᱜᱚᱲ᱾ ᱥᱚᱛᱚᱫᱨᱩ ᱟᱨ ᱵᱤᱯᱟᱥᱟ ᱱᱟᱹᱭ ᱢᱩᱫᱽ ᱨᱮᱭᱟᱜ ᱫᱚᱣᱟᱵ ᱫᱚ ᱦᱩᱭᱩᱜ ᱠᱟᱱᱟ ᱵᱟᱨᱤ ᱫᱚᱣᱟᱵ, ᱪᱮᱡᱽ ᱫᱚᱣᱟᱵ, ᱵᱮᱥᱛᱚ ᱡᱚᱞᱚᱱᱫᱷᱚᱨ ᱫᱚᱣᱟᱵ, ᱨᱮᱪᱱᱟ ᱫᱚᱣᱟᱵ᱾ ᱛᱮᱞᱟ ᱫᱚ ᱵᱤᱥᱛᱚ ᱡᱚᱞᱚᱱᱫᱷᱚᱨ ᱫᱚᱣᱟᱵ᱾ ᱵᱷᱟᱨᱚᱛ ᱥᱚᱨᱠᱟᱨᱟᱜ ᱠᱟᱥᱠᱚᱢ ᱜᱚᱵᱮᱥᱚᱱᱟᱜᱟᱨ ᱢᱮᱱᱟᱜᱼᱟ ᱯᱩᱥᱟ ᱨᱮ, ᱠᱚᱴᱚᱠ ᱨᱮ, ᱱᱟᱜᱽᱯᱩᱨ ᱨᱮ, ᱡᱳᱫᱷᱯᱩᱨ ᱨᱮ᱾ ᱛᱮᱞᱟ ᱫᱚ ᱱᱟᱜᱽᱯᱩᱨ ᱨᱮ᱾ ᱵᱷᱟᱨᱚᱛ ᱨᱮᱭᱟᱝ ᱡᱤᱞᱤᱧ ᱟᱱᱟᱝ ᱡᱟᱹᱛᱤᱭᱟᱹᱨᱤ ᱥᱚᱲᱚᱠ ᱫᱚ NH 44, NH 2, NH 48, NH 16᱾ ᱛᱮᱞᱟ ᱫᱚ NH 44᱾ ᱫᱟᱬᱟᱱ ᱵᱟᱹᱞᱤ ᱵᱟᱠᱨᱟ ᱫᱚᱠᱚ ᱢᱮᱛᱟᱜᱼᱟ ᱥᱚᱴᱥ, ᱣᱟᱫᱤ, ᱫᱷᱨᱤᱭᱟᱱ, ᱯᱞᱟᱭᱟ᱾ ᱛᱮᱞᱟ ᱫᱚ ᱫᱷᱨᱤᱭᱟᱱ᱾ 15 ᱤᱱᱴᱩ 15 ᱯᱟᱪᱟᱱ ᱤᱛᱟᱹᱫ ᱟᱨ ᱫᱨᱟᱜᱷᱤᱢᱟ ᱞᱮᱠᱟᱛᱮ ᱯᱟᱥᱱᱟᱣ ᱚᱛ ᱵᱳᱭᱪᱤᱛᱨᱚ ᱢᱟᱱᱪᱤᱛᱟᱹᱨ ᱨᱮᱱᱟᱜ RF ᱦᱩᱭᱩᱜᱼᱟ 1:10 lakhs, 1:2,50,000, 1:1 lakh, 1:50,000᱾ ᱛᱮᱞᱟ ᱫᱚ 1:50,000᱾ ᱢᱟ ᱮᱱᱠᱷᱟᱱ ᱧᱮᱞ ᱵᱟᱲᱟ ᱠᱟᱛᱮ ᱪᱮᱱᱮᱞ ᱫᱚᱵᱚᱱ ᱥᱟᱵᱥᱠᱨᱟᱭᱤᱵ ᱵᱟᱲᱮ ᱢᱟ ᱟᱨ ᱥᱮᱭᱟᱨ ᱛᱟᱵᱚᱱ ᱯᱮ ᱢᱟ, ᱚᱱᱟ ᱠᱷᱟᱱ ᱡᱚᱛᱚ ᱠᱷᱚᱱ ᱞᱟᱦᱟᱨᱮ ᱱᱤᱭᱟᱹ ᱜᱮᱵᱚᱱ ᱧᱮᱞ ᱧᱟᱢ ᱢᱟ᱾